ᱪᱤᱠᱤ ᱢᱟᱞᱟ᱾ ᱥᱟᱱᱛᱟᱞᱤ ᱛᱮ ᱚᱞ ᱠᱟᱱᱟ ᱪᱤᱠᱤ ᱢᱟᱞᱟ, ᱵᱟᱝᱞᱟ ᱚᱠᱠᱷᱚᱨ ᱛᱮ ᱚᱞ ᱠᱟᱱᱟ ᱪᱤᱠᱤ ᱢᱟᱞᱟ ᱥᱮ ᱵᱚᱨᱱᱚ ᱢᱟᱞᱟ, ᱤᱝᱞᱤᱥ ᱛᱮ ᱚᱞ ᱠᱟᱱᱟ ᱪᱤᱠᱤ ᱢᱟᱞᱟ ᱥᱮ ᱥᱠᱨᱤᱯᱴ ᱠᱚ ᱢᱮᱛᱟᱜ ᱠᱟᱱᱟ ᱦᱤᱱᱫᱤ ᱛᱮ ᱪᱤᱠᱤ ᱢᱟᱞᱟ ᱥᱮ ᱵᱚᱨᱱᱚ ᱢᱟᱞᱟ᱾ ᱟᱫᱚ ᱚᱸᱰᱮ ᱢᱚᱡᱽ ᱛᱮ ᱞᱚᱠᱠᱷᱚᱭ ᱢᱟ, ᱧᱮᱞ ᱢᱟ ᱡᱮ ᱱᱚᱣᱟ ᱠᱚ ᱪᱮᱫ ᱞᱮᱠᱟᱧ ᱚᱞ ᱟᱠᱟᱫᱼᱟ ᱥᱮ ᱪᱮᱫ ᱞᱮᱠᱟ, ᱡᱮᱢᱚᱱ ᱢᱟᱨᱟᱝ ᱚᱠᱠᱷᱚᱨ ᱛᱮᱧ ᱚᱞ ᱟᱠᱟᱫᱼᱟ ᱚ, ᱦᱩᱰᱤᱧ ᱚᱠᱠᱷᱚᱨ ᱛᱮᱧ ᱚᱞ ᱟᱠᱟᱫᱼᱟ ᱚ᱾ ᱱᱤᱭᱟᱹ ᱱᱚᱰᱮ ᱡᱮ ᱚᱧ ᱚᱞ ᱠᱟᱜ, ᱚᱱᱟ ᱫᱚ ᱩᱪᱪᱟᱨᱚᱱ ᱨᱮᱭᱟᱜ, ᱚᱱᱟ ᱫᱚ ᱵᱟᱝᱞᱟ ᱛᱮ ᱠᱚ ᱚᱞᱟ᱾ ᱤᱝᱨᱮᱡᱤ ᱛᱮᱫᱚ ᱱᱚᱝᱠᱟ ᱮ ᱵᱟᱝᱠᱷᱟᱱ ᱳ ᱠᱚ ᱩᱪᱪᱟᱨᱚᱜᱼᱟ, ᱚ ᱫᱚ᱾ ᱦᱤᱱᱫᱤ ᱛᱮᱫᱚ ᱚ, ᱚᱛ, ᱱᱚᱣᱟ ᱫᱚ ᱚᱛ ᱠᱟᱱᱟ᱾ ᱵᱟᱝᱞᱟ ᱚᱠᱠᱷᱚᱨ ᱛᱮ ᱱᱚᱰᱮᱧ ᱚᱞ ᱠᱟᱫᱟ ᱚᱛ᱾ ᱚᱛ ᱢᱟᱱᱮ ᱫᱚ ᱛᱚ ᱠᱟᱱᱟ᱾ OT ᱢᱟᱱᱮ ᱚᱛ, ᱢᱟᱱᱮ ᱛᱚ ᱠᱟᱱᱟ᱾ ᱚ, ᱚᱛ, ᱦᱤᱱᱫᱤ ᱛᱮ ᱚ, ᱛᱚ, ᱱᱚᱣᱟ ᱫᱚ ᱛᱚ ᱠᱟᱱᱟ᱾ ᱢᱟᱱᱮ ᱛᱚ ᱵᱩᱡᱷᱟᱹᱜ, ᱚᱛ ᱢᱟᱱᱮ ᱛᱚ ᱵᱩᱡᱷᱟᱹᱣ ᱦᱩᱭᱩᱜᱼᱟ᱾ ᱚᱜ ᱢᱟᱱᱮ ᱜᱚ ᱠᱟᱱᱟ᱾ ᱚᱜ ᱱᱚᱣᱟ ᱫᱚ ᱵᱟᱝᱞᱟ ᱛᱮ ᱩᱪᱪᱟᱨᱚᱱ ᱠᱟᱱᱟ᱾ OG, G, ᱚᱜ ᱢᱟᱱᱮ ᱚᱜ ᱠᱟᱱᱟ᱾ ᱟᱫᱚ ᱦᱤᱱᱫᱤ ᱛᱤᱧ ᱚᱞ ᱠᱟᱜ ᱚ, ᱟᱫᱚ ᱜᱚ ᱯᱮ ᱠᱚ ᱵᱩᱡᱷᱟᱹᱣ ᱞᱟᱹᱜᱤᱫ ᱛᱮ, ᱡᱮᱢᱚᱱ ᱟᱯᱮ ᱯᱩᱥᱴᱟᱹᱣ ᱥᱟᱺᱦᱤᱡ ᱯᱮ ᱵᱩᱡᱷᱟᱹᱣ ᱫᱟᱲᱮᱭᱟᱜ ᱢᱟ, ᱚᱱᱟ ᱢᱮᱱᱛᱮ ᱱᱚᱝᱠᱟ ᱫᱚᱧ ᱚᱞ ᱟᱠᱟᱫᱼᱟ ᱯᱩᱥᱴᱟᱹᱣ ᱥᱟᱺᱦᱤᱡ᱾ ᱮᱭᱥᱮ ᱵᱟᱝᱞᱟ ᱵᱟᱞᱟ ᱦᱚᱸᱭ ᱯᱟᱲᱦᱟᱣ ᱫᱟᱲᱮᱭᱟᱜ ᱢᱟ, ᱦᱤᱱᱫᱤ ᱵᱟᱞᱟ ᱦᱚᱸ, ᱤᱝᱞᱤᱥ ᱵᱟᱞᱟ ᱦᱚᱸ, ᱯᱟᱲᱦᱟᱣ ᱛᱮ ᱚᱞ ᱛᱮ ᱚᱥᱩᱵᱤᱫᱷᱟ ᱡᱮᱢᱚᱱ ᱵᱟᱝ ᱦᱩᱭᱩᱜ ᱢᱟ, ᱱᱚᱣᱟ ᱦᱚᱛᱮᱡ ᱛᱮ᱾ ᱵᱩᱡᱷᱟᱹᱣ ᱮᱱᱟ? ᱚᱝ, ᱱᱚᱣᱟ ᱫᱚ ᱚᱝ ᱠᱟᱱᱟ, ᱵᱟᱝᱞᱟ ᱛᱮ ᱚᱝ ᱤᱧ ᱚᱞ ᱠᱟᱜᱼᱟ᱾ ᱱᱚᱣᱟ ᱫᱚ ᱨᱩᱯ ᱨᱮᱭᱟᱜ ᱞᱮᱠ ᱠᱟᱱᱟ᱾ ᱨᱩᱯ ᱨᱮᱭᱟᱜ ᱞᱮᱠ ᱢᱟᱱᱮ ᱪᱮᱫ ᱞᱮᱠᱟ? ᱡᱮᱭᱥᱮ ᱱᱚᱰᱮ ᱵᱩᱡᱷᱟᱹᱣ ᱢᱟ, ᱨᱩᱯ ᱨᱮᱭᱟᱜ ᱞᱮᱠ ᱫᱚ ᱪᱮᱫ ᱞᱮᱠᱟ? ᱡᱮᱭᱥᱮ ᱟᱣ ᱫᱚ ᱦᱨᱚᱥᱥᱚ ᱩ ᱠᱟᱱᱟ᱾ ᱟᱫᱚ ᱩ ᱨᱮᱭᱟᱜ ᱨᱩᱯ ᱫᱚ ᱪᱮᱫ ᱞᱮᱠᱟ ᱦᱩᱭᱩᱜᱼᱟ? ᱚᱱᱟ ᱛᱷᱚᱲᱟ ᱢᱚᱱᱮ ᱠᱟᱜ ᱢᱟ᱾ ᱱᱚᱰᱮᱧ ᱚᱞ ᱠᱮᱜᱼᱟ ᱵᱩᱞᱵᱩᱞ᱾ ᱟᱪᱪᱷᱟ, ᱱᱚᱰᱮᱧ ᱚᱞ ᱫᱟ ᱵᱩᱞᱵᱩᱞ, ᱵᱩᱞᱵᱩᱞ, ᱵᱩᱞᱵᱩᱞ᱾ ᱛᱚ ᱱᱚᱣᱟ ᱫᱚ ᱨᱟᱹᱯᱩᱫ ᱞᱮᱠᱷᱟᱡ ᱱᱚᱝᱠᱟ ᱚᱞᱚᱜᱼᱟ, ᱱᱚᱝᱠᱟ ᱡᱮ ᱵᱩ, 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 ᱩ, ᱦᱩᱞᱚᱝ, ᱵᱩ, ᱩ, ᱦᱩᱞᱚᱝ᱾ ᱢᱮᱱᱠᱷᱟᱱ ᱡᱚᱠᱷᱚᱱ ᱱᱚᱝᱠᱟ ᱫᱚ ᱵᱟᱵᱚᱱ ᱚᱞᱟ, ᱡᱚᱠᱷᱚᱱ ᱵᱚᱱ ᱚᱞᱟ ᱥᱮ ᱱᱚᱝᱠᱟ ᱫᱚ ᱵᱟᱵᱚᱱ ᱚᱞᱟ᱾ ᱚᱱᱟᱛᱮ ᱩ ᱨᱮᱭᱟᱜ ᱨᱩᱯ ᱫᱚ, ᱡᱮᱭᱥᱮ ᱚᱝ ᱨᱮᱭᱟᱜ ᱨᱩᱯ ᱫᱚ ᱚᱸᱰᱮᱧ ᱚᱞ ᱟᱠᱟᱫ ᱚᱱᱩᱥᱚᱨ ᱟᱨ ᱵᱟᱠᱷᱟᱡ ᱩᱢᱩ, ᱤᱝᱨᱮᱡᱤ ᱛᱮ ON, ᱚᱱ, ᱢᱟᱱᱮ ᱫᱚ N, ᱟᱨ ᱚᱝ ᱦᱤᱱᱫᱤ ᱛᱮᱧ ᱚᱞ ᱠᱟᱜᱼᱟ ᱚ ᱵᱟ ᱚᱝ᱾ ᱚᱱᱠᱟᱜᱮ ᱚᱞ, ᱚᱞ ᱢᱟᱱᱮ ᱫᱚ ᱞᱚ ᱠᱟᱱᱟ᱾ ᱡᱮᱭᱥᱮ ᱩᱫᱟᱦᱚᱨᱚᱱ ᱟᱨ ᱢᱤᱫᱴᱟᱝ ᱜᱟᱱ ᱤᱧ ᱮᱢ ᱠᱟᱜᱼᱟ᱾ ᱩᱫᱟᱦᱚᱨᱚᱱ ᱵᱟᱲᱟᱭ ᱠᱟᱜ ᱢᱟ, ᱱᱚᱣᱟ ᱨᱮᱭᱟᱜ ᱢᱟᱱᱮ ᱪᱮᱫ ᱞᱮᱠᱟ? ᱟᱯᱮ ᱠᱚ ᱵᱩᱡᱷᱟᱹᱣ ᱞᱟᱹᱜᱤᱫ ᱛᱮ ᱱᱚᱣᱟ ᱫᱚ ᱱᱚᱝᱠᱟᱧ ᱚᱞ ᱠᱮᱜᱼᱟ, ᱴᱷᱤᱠ ᱜᱮᱭᱟ? ᱡᱟᱦᱟᱸᱭ ᱠᱚ ᱵᱟᱵᱚᱱ ᱵᱩᱡᱷᱟᱹᱣ ᱫᱟᱲᱮᱭᱟᱜ ᱠᱷᱟᱱ ᱫᱚ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱡᱮᱭᱥᱮ ᱩᱫᱟᱦᱚᱨᱚᱱ ᱦᱤᱥᱟᱹᱵ ᱛᱮ ᱱᱚᱣᱟ ᱫᱚᱧ ᱢᱮᱱᱫᱟ ᱡᱮ ᱠᱚ ᱫᱚ ᱪᱮᱫ ᱞᱮᱠᱟ ᱦᱩᱭᱩᱜᱼᱟ? ᱱᱚᱣᱟ ᱠᱚ ᱡᱩᱠᱛᱚ ᱚ, ᱦᱮᱸ ᱥᱮ? ᱚᱱᱠᱟᱜᱮ ᱠᱷᱚ ᱫᱚ ᱠᱷᱚ ᱡᱩᱠᱛᱚ ᱚ, ᱚ, ᱴᱷᱤᱠ ᱱᱚᱝᱠᱟ ᱜᱮ ᱱᱚᱰᱮ ᱦᱚᱸ ᱚᱱᱠᱟ ᱜᱮ ᱚᱜᱽ, ᱚᱜᱽ ᱢᱟᱱᱮ ᱱᱚᱣᱟ ᱫᱚ ᱠᱷᱚ ᱠᱟᱱ ᱜᱮᱭᱟ᱾ ᱢᱟᱱᱮ ᱠᱷᱚ ᱡᱚᱠᱷᱚᱱ ᱵᱚᱱ ᱯᱟᱲᱦᱟᱜᱼᱟ ᱛᱚᱠᱷᱚᱱ ᱫᱚ ᱪᱮᱫ ᱞᱮᱠᱟ ᱵᱚᱱ ᱩᱪᱪᱟᱨᱚᱱᱟ ᱡᱚᱠᱷᱚᱱ ᱛᱚ ᱠᱷᱚ, ᱴᱷᱤᱠ ᱜᱮᱭᱟ? ᱴᱷᱤᱠ ᱤᱧ ᱦᱚᱸ ᱚᱱᱠᱟ ᱜᱤᱧ ᱚᱞ ᱠᱟᱜᱼᱟ᱾ ᱚᱞ ᱫᱚ ᱚᱞ ᱢᱟᱱᱮ ᱚᱞ ᱢᱟᱱᱮ ᱫᱚ ᱞᱚ ᱠᱟᱱᱟ, ᱟ ᱢᱟᱱᱮ ᱫᱚ ᱟᱠᱟᱨ ᱠᱟᱱᱟ, ᱱᱚᱣᱟ ᱫᱚ ᱨᱩᱯ ᱠᱟᱱᱟ, ᱨᱩᱯ ᱨᱮᱭᱟᱜ ᱢᱟᱱᱮ ᱪᱤᱱᱦᱟᱹ ᱛᱮ, ᱢᱟᱱᱮ ᱚᱱᱟ ᱟᱠᱟᱨ ᱪᱤᱱᱦᱟᱹ ᱛᱟᱦᱮᱱ ᱠᱷᱟᱡ ᱠᱚ ᱴᱷᱤᱠᱟᱹᱭᱟ ᱡᱮ ᱱᱩᱭ ᱫᱚ ᱟ ᱠᱟᱱᱟᱭ ᱢᱮᱱᱛᱮ, ᱴᱷᱤᱠ ᱜᱮᱭᱟ? ᱚᱱᱠᱟᱜᱮ ᱟᱠ ᱢᱟᱱᱮ ᱫᱚ ᱠᱚ ᱠᱟᱱᱟ, ᱠᱚ᱾ ᱱᱚᱣᱟ ᱫᱚ ᱤᱝᱨᱮᱡᱤ ᱛᱮᱧ ᱚᱞ ᱠᱟᱜᱼᱟ AK, ᱟᱠ, K oblique C᱾ Hindi ᱛᱮ ᱟᱠ ᱢᱟᱱᱮ ᱫᱚ ᱠᱚ ᱠᱟᱱᱟ, ᱱᱩᱭ ᱫᱚ ᱟᱡ ᱠᱟᱱᱟ, ᱢᱟᱱᱮ ᱵᱩᱨᱣᱟᱹ ᱡᱚ ᱠᱟᱱᱟ᱾ ᱟᱡ ᱱᱚᱰᱮ ᱫᱚ ᱤᱝᱨᱮᱡᱤ ᱛᱮ ᱩᱪᱪᱟᱨᱚᱱ ᱤᱧ ᱚᱞ ᱟᱠᱟᱫ ᱤᱝᱨᱮᱡᱤ ᱛᱮ, ᱱᱚᱣᱟ ᱢᱟᱱᱮ ᱫᱚ ᱡᱚ ᱠᱟᱱᱟ᱾ ᱟᱡ ᱢᱟᱱᱮ ᱫᱚ ᱡᱚ ᱵᱩᱡᱷᱟᱹᱣ ᱢᱟ᱾ ᱟᱡ, ᱟᱫᱚ ᱦᱤᱱᱫᱤ ᱛᱮ ᱟᱡ ᱤᱧ ᱚᱞ ᱠᱟᱜ ᱩᱪᱪᱟᱨᱚᱱ, ᱱᱚᱣᱟ ᱫᱚ ᱡᱚ ᱠᱟᱱᱟ, ᱴᱷᱤᱠ ᱜᱮᱭᱟ᱾ ᱟᱢ, ᱱᱚᱣᱟ ᱫᱚ ᱵᱟᱝᱞᱟ ᱛᱮ ᱟᱢ ᱩᱪᱪᱟᱨᱚᱱ ᱤᱧ ᱚᱞ ᱠᱟᱜ, ᱱᱚᱣᱟ ᱫᱚ ᱢᱚ ᱠᱟᱱᱟ᱾ ᱟᱢ ᱢᱟᱱᱮ ᱫᱚ ᱢᱚ ᱵᱩᱡᱷᱟᱹᱣ ᱢᱮ᱾ ᱟᱨ ᱱᱤᱭᱟᱹ ᱫᱚ ᱤᱝᱨᱮᱡᱤ ᱩᱪᱪᱟᱨᱚᱱ, ᱦᱤᱱᱫᱤ ᱩᱪᱪᱟᱨᱚᱱ ᱟᱢ, ᱱᱚᱣᱟ ᱫᱚ ᱢᱚ ᱠᱟᱱᱟ᱾ ᱱᱤᱭᱟᱹ ᱫᱚ ᱟᱣ ᱠᱟᱱᱟ᱾ ᱱᱤᱭᱟᱹ ᱫᱚ ᱟᱣ ᱢᱟᱱᱮ ᱱᱤᱭᱟᱹ ᱫᱚ ᱨᱚᱥᱥᱚ ᱠᱟᱱᱟ, ᱵᱩᱡᱷᱟᱹᱣ ᱢᱮ᱾ ᱟᱫᱚ ᱨᱚᱥᱥᱚ ᱠᱟᱱᱟ᱾ ᱵᱩᱡᱽ, ᱵᱟᱝᱞᱟ ᱛᱮ ᱟᱣ ᱤᱧ ᱚᱞ ᱟᱠᱟᱫᱼᱟ, ᱱᱚᱣᱟ ᱢᱟᱱᱮ ᱫᱚ, ᱟᱣ ᱢᱟᱱᱮ ᱫᱚ ᱨᱚᱥᱥᱚ ᱠᱟᱱᱟ᱾ ᱱᱚᱣᱟ ᱫᱚ ᱤᱝᱨᱮᱡᱤ ᱛᱮ ᱩᱪᱪᱟᱨᱚᱱ ᱤᱧ ᱚᱞ ᱟᱠᱟᱫᱼᱟ, ᱟᱣ ᱫᱚ ᱪᱮᱫ ᱞᱮᱠᱟ, AU, ᱟᱣ, ᱟᱨ ᱢᱟᱱᱮ ᱨᱚᱥᱥᱚ ᱠᱟᱱᱟ, ᱴᱷᱤᱠ ᱜᱮᱭᱟ᱾ ᱟᱣ, ᱱᱚᱣᱟ ᱫᱚ ᱨᱚᱥᱥᱚ ᱠᱟᱱᱟ, ᱟᱣ ᱦᱤᱱᱫᱤ ᱛᱮᱧ ᱚᱞ ᱟᱠᱟᱫᱼᱟ, ᱟᱣ ᱢᱟᱱᱮ ᱱᱚᱣᱟ ᱫᱚ ᱨᱚᱥᱥᱚ ᱠᱟᱱᱟ᱾ ᱤ, ᱢᱟᱱᱮ ᱪᱮᱫ ᱤ, ᱱᱚᱣᱟ ᱫᱚ ᱱᱚᱣᱟ ᱫᱚ ᱨᱩᱯ ᱛᱮᱧ ᱚᱞ ᱟᱠᱟᱫᱼᱟ, ᱡᱟᱦᱟᱸ ᱠᱚ ᱢᱮᱛᱟᱜᱼᱟ ᱪᱤᱱᱦᱚ ᱛᱮ, ᱴᱷᱤᱠ᱾ ᱱᱚᱣᱟ ᱪᱤᱱᱦᱚ ᱛᱮ, ᱱᱤᱜᱼᱤ ᱱᱤᱭᱟᱹ ᱪᱤᱱᱦᱚ ᱨᱮᱜᱮ ᱵᱩᱡᱷᱟᱹᱣ ᱫᱟᱲᱮᱭᱟᱜᱼᱟ ᱱᱚᱣᱟ ᱫᱚ ᱤ ᱠᱟᱱᱟ ᱥᱮ ᱫᱤᱨᱜᱷᱚ᱾ ᱱᱤᱭᱟᱹ ᱠᱟᱱ ᱠᱷᱟᱡ, ᱤᱭᱟᱹ ᱤᱠᱟᱨ ᱪᱤᱱᱦᱚ ᱛᱟᱦᱮᱱ ᱠᱷᱟᱡ ᱫᱚ ᱵᱩᱡᱽ ᱦᱩᱭᱩᱜᱼᱟ ᱟᱨ ᱨᱚᱥᱥᱚ ᱠᱟᱱᱟᱭ, ᱟᱨ ᱫᱤᱨᱜᱷᱚᱭ ᱪᱤᱱᱦᱚ ᱛᱟᱦᱮᱱ ᱠᱷᱟᱡ ᱫᱚ ᱵᱩᱡᱷᱟᱹᱣ ᱦᱩᱭᱩᱜᱼᱟ ᱫᱤᱨᱜᱷᱚᱭ ᱠᱟᱱᱟᱭ᱾ ᱡᱚᱠᱷᱚᱱ ᱡᱟᱦᱟᱱᱟᱜ ᱵᱚᱱ ᱚᱞᱟ ᱥᱮ ᱡᱟᱦᱟᱱᱟᱜ ᱵᱚᱱ ᱯᱨᱚᱠᱟᱥᱟ ᱞᱤᱠᱷᱤᱛᱚ ᱵᱷᱟᱵᱽᱛᱮ, ᱢᱟᱱᱮ ᱚᱞ ᱟᱠᱟᱨ ᱛᱮ, ᱛᱚᱠᱷᱚᱱ ᱫᱚ ᱴᱷᱤᱠ ᱮᱱᱠᱟ ᱨᱩᱯ ᱟᱠᱟᱨ ᱛᱮᱜᱮ ᱵᱚᱱ ᱚᱞ ᱮᱫᱟ᱾ ᱡᱮ ᱱᱚᱝᱠᱟ ᱡᱚᱠᱷᱚᱱ ᱵᱚᱱ ᱚᱞᱟ, ᱡᱮᱢᱚᱱ ᱠᱚᱵᱤ, ᱠᱚ, ᱵᱤ, ᱱᱚᱝᱠᱟ ᱫᱚ ᱵᱟᱵᱚᱱ ᱚᱞᱟ ᱡᱮ ᱠᱚ, ᱠᱚ, ᱡᱚᱛᱚ ᱠᱚ, ᱠᱚ, ᱵᱤ, ᱵᱚ, ᱤ, ᱱᱚᱝᱠᱟ ᱫᱚ ᱵᱟᱵᱚᱱ ᱚᱞᱟ, ᱵᱟᱝ ᱥᱮ? ᱠᱚ, ᱱᱚᱣᱟ ᱫᱚ ᱢᱟᱱᱮ ᱠᱚ ᱠᱟᱱᱟ, ᱟᱨ ᱱᱚᱣᱟ ᱫᱚ ᱵᱤ, ᱢᱟᱱᱮ ᱵᱤ, ᱵᱚ, ᱤ, ᱵᱤ, ᱛᱟᱦᱞᱮ ᱠᱚ, ᱵᱤ, ᱦᱮᱸ ᱥᱮ? ᱴᱷᱤᱠ ᱚᱱᱠᱟ ᱜᱮ᱾ ᱚᱱᱟ ᱦᱚᱛᱮᱡ ᱛᱮ ᱱᱚᱣᱟ ᱫᱚ ᱱᱚᱝᱠᱟᱧ ᱚᱞ ᱠᱮᱜᱼᱟ, ᱟᱯᱮ ᱠᱚ ᱵᱩᱡᱷᱟᱹᱣ ᱞᱟᱹᱜᱤᱫ ᱛᱮ᱾ ᱴᱷᱤᱠ ᱜᱮᱭᱟ, ᱤᱥ ᱢᱟᱱᱮ ᱱᱚᱣᱟ ᱫᱚ ᱦᱚ ᱠᱟᱱᱟ, ᱤᱝᱨᱮᱡᱤ ᱛᱮ IH ᱢᱟᱱᱮ ᱤᱥ ᱤᱧ ᱚᱞ ᱠᱟᱜᱼᱟ, ᱱᱤᱛᱚᱜ ᱦᱤᱱᱫᱤ ᱛᱮ ᱩᱪᱪᱟᱨᱚᱱ ᱮ ᱚᱞ ᱠᱟᱜᱼᱟ, ᱤ ᱢᱟᱱᱮ ᱫᱚ ᱦᱚ ᱠᱟᱱᱟ, ᱤᱧ ᱢᱟᱱᱮ ᱫᱚ ᱤᱧ ᱠᱟᱱᱟ, ING ᱤᱝᱨᱮᱡᱤ ᱛᱮᱧ ᱚᱞ ᱠᱟᱜᱼᱟ, ᱱᱚᱣᱟ ᱫᱚ N ᱠᱟᱱᱟ, ᱦᱤᱱᱫᱤ ᱛᱮ ᱩᱪᱪᱟᱨᱚᱱ ᱤᱧ ᱚᱞ ᱠᱟᱜᱼᱟ, ᱱᱤᱭᱟᱹ ᱢᱟᱱᱮ ᱫᱚ ᱤᱧ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱤᱨ ᱢᱟᱱᱮ ᱫᱚ, ᱱᱚᱣᱟ ᱫᱚ ᱢᱟᱱᱮ ᱫᱚ ᱵᱩᱡᱷᱟᱹᱣ ᱢᱟ ᱨᱚ ᱠᱟᱱᱟ᱾ ᱤᱨ, IR ᱢᱟᱱᱮ ᱱᱚᱣᱟ ᱫᱚ ᱨᱚ ᱠᱟᱱᱟ, ᱤᱨ ᱟᱫᱚ ᱨᱚ ᱠᱟᱱᱟ᱾ ᱚᱱᱠᱟᱜᱮ ᱱᱚᱣᱟ ᱥᱟᱱᱛᱟᱞᱤ ᱛᱮ ᱢᱟᱨᱟᱝ ᱚᱠᱠᱷᱚᱨ ᱛᱮ ᱨᱚᱥᱥᱚᱧ ᱚᱞ ᱠᱟᱜᱼᱟ, ᱦᱩᱰᱤᱧ ᱚᱠᱠᱷᱚᱨ ᱛᱮ ᱦᱨᱚᱥᱥᱚ ᱩ, ᱱᱚᱣᱟ ᱵᱟᱝᱞᱟ ᱩᱪᱪᱟᱨᱚᱱ ᱩ, ᱱᱤᱭᱟᱹ ᱫᱚ ᱨᱩᱯ ᱨᱮᱭᱟᱜ ᱪᱤᱱᱦᱟᱹ ᱛᱮᱫ ᱠᱟᱱᱟ ᱩ᱾ ᱤᱝᱨᱮᱡᱤ ᱛᱮ ᱩᱪᱪᱟᱨᱚᱱ ᱨᱮᱭᱟᱜ ᱩᱧ ᱚᱞ ᱠᱟᱜᱼᱟ, ᱦᱤᱱᱫᱤ ᱛᱮ ᱩ ᱫᱚ ᱚᱱᱠᱟ, ᱟᱫᱚ ᱨᱩᱯ ᱛᱮᱫ ᱠᱟᱱᱟ, ᱪᱤᱱᱦᱟᱹ ᱛᱮᱫ᱾ ᱦᱨᱚᱥᱥᱚ ᱩ ᱨᱮᱭᱟᱜ ᱪᱤᱱᱦᱟᱹ ᱛᱮᱫ ᱩ᱾ ᱩᱡᱽ ᱢᱟᱱᱮ ᱵᱩᱡᱷᱟᱹᱣ ᱢᱟ ᱱᱤᱭᱟᱹ ᱫᱚ ᱪᱚ ᱠᱟᱱᱟ, ᱩᱡᱽ᱾ ᱩᱡᱽ ᱤᱝᱨᱮᱡᱤ ᱛᱮ ᱩᱪᱪᱟᱨᱚᱱ ᱩᱡᱽ ᱢᱟᱱᱮ ᱱᱤᱭᱟᱹ ᱫᱚ ᱪᱚ ᱠᱟᱱᱟ, CHO᱾ Hindi ᱛᱮ ᱩᱪᱪᱟᱨᱚᱱ ᱩᱡᱽ ᱤᱧ ᱚᱞ ᱟᱠᱟᱫᱼᱟ, ᱢᱟᱱᱮ ᱫᱚ ᱪᱚ ᱠᱟᱱᱟ᱾ ᱪᱚ ᱢᱟ, ᱩ ᱫᱚ ᱢᱟᱱᱮ ᱫᱚ ᱫᱚ ᱠᱟᱱᱟ᱾ ᱢᱟᱱᱮ ᱫᱚ ᱵᱩᱡᱷᱟᱹᱣ ᱢᱟ ᱫᱚ ᱠᱟᱱᱟ᱾ ᱩ ᱫᱚ ᱢᱟᱱᱮ D, ᱩ ᱫᱚ ᱦᱤᱱᱫᱤ ᱚᱠᱠᱷᱚᱨ ᱩᱪᱪᱟᱨᱚᱱ ᱛᱮᱧ ᱚᱞ ᱠᱟᱜᱼᱟ, ᱢᱟᱱᱮ ᱱᱚᱣᱟ ᱫᱚ ᱫᱚ ᱠᱟᱱᱟ᱾ ᱴᱷᱤᱠ ᱜᱮᱭᱟ, ᱚᱱᱠᱟᱜᱮ ᱩᱲ, ᱩᱲ, ᱩᱲ᱾ ᱵᱟᱝᱞᱟ ᱩᱪᱪᱟᱨᱚᱱ ᱩᱲᱤᱧ ᱚᱞ ᱠᱟᱜᱼᱟ, ᱢᱟᱱᱮ ᱱᱚᱣᱟ ᱫᱚ ᱵᱩᱡᱷᱟᱹᱣ ᱢᱟ ᱲᱚ ᱠᱟᱱᱟ᱾ ᱩᱲ, ᱤᱱᱟᱹ ᱫᱚ ᱤᱝᱨᱮᱡᱤ ᱩᱪᱪᱟᱨᱚᱱ᱾ URH, Roman H, ᱩᱲᱚ ᱠᱟᱱᱟ ᱱᱚᱣᱟ ᱫᱚ᱾ ᱩᱲ, ᱦᱤᱱᱫᱤ ᱛᱮ ᱩᱪᱪᱟᱨᱚᱱ ᱩᱲᱤᱧ ᱚᱞ ᱠᱟᱜᱼᱟ, ᱢᱟᱱᱮ ᱫᱚ ᱵᱩᱡᱷᱟᱹᱣ ᱢᱟ ᱱᱚᱣᱟ ᱫᱚ ᱲᱚ ᱠᱟᱱᱟ᱾ ᱩᱭ ᱢᱟᱱᱮ ᱚᱱᱛᱚᱥᱛᱷᱚ ᱭᱚ ᱠᱟᱱᱟ ᱱᱚᱣᱟ ᱫᱚ᱾ ᱩᱭ, ᱢᱟᱱᱮ ᱤᱝᱨᱮᱡᱤ, ᱴᱷᱤᱠ ᱚᱱᱠᱟ ᱜᱮ ᱡᱟᱦᱟᱸ ᱛᱤᱱᱟᱹᱜ ᱵᱟᱝ ᱢᱮᱱᱟᱜᱼᱟ᱾ ᱢᱤᱫᱴᱟᱝ ᱡᱤᱱᱤᱥ ᱧᱮᱞ ᱢᱟ ᱡᱮ ᱡᱚᱠᱷᱚᱱ ᱜᱮ ᱚᱱᱟ ᱩᱪᱪᱟᱨᱚᱱ ᱨᱮᱭᱟᱜ ᱢᱩᱪᱟᱹᱫ ᱨᱮᱭᱟᱜ ᱚᱠᱠᱷᱚᱨ ᱡᱟᱦᱟᱸ ᱛᱟᱦᱮᱱ ᱠᱟᱱᱟ, ᱢᱟᱱᱮ ᱪᱮᱫ ᱞᱮᱠᱟ? ᱡᱮ ᱩᱪᱪᱟᱨᱚᱱ ᱨᱮᱭᱟᱜ ᱢᱩᱪᱟᱹᱫ ᱨᱮᱭᱟᱜ ᱚᱠᱠᱷᱚᱨ ᱢᱟᱱᱮ ᱫᱚ ᱵᱩᱡᱷᱟᱹᱣ ᱢᱟ, ᱡᱮᱭᱥᱮ ᱚᱛ, ᱚ ᱛᱚᱧ ᱚᱞ ᱟᱠᱟᱫᱼᱟ, ᱢᱩᱪᱟᱹᱫ ᱨᱮ ᱪᱮᱫ ᱢᱮᱱᱟᱜᱼᱟ? ᱛᱚ ᱢᱮᱱᱟᱜᱼᱟ, ᱢᱩᱪᱟᱹᱫ ᱨᱮ ᱛᱚ ᱢᱮᱱᱟᱜᱼᱟ, ᱛᱟᱦᱞᱮ ᱱᱚᱣᱟ ᱫᱚ ᱛᱚ᱾ ᱴᱷᱤᱠ ᱜᱮᱭᱟ, ᱚᱜ ᱢᱟᱱᱮ ᱱᱚᱣᱟ ᱫᱚ ᱵᱩᱡᱷᱟᱹᱣ ᱢᱟ ᱜᱚ ᱠᱟᱱᱟ᱾ ᱚᱜ ᱢᱟᱱᱮ ᱪᱮᱫ ᱠᱟᱱᱟ? ᱚᱜ ᱢᱩᱪᱟᱹᱫ ᱨᱮ ᱚᱱᱩᱥᱟᱨ ᱢᱮᱱᱟᱜᱼᱟ, ᱥᱮ ᱱᱚᱣᱟ ᱫᱚ ᱵᱚ ᱴᱷᱤᱠᱟᱹᱭ ᱢᱟ ᱡᱮ ᱱᱚᱣᱟ ᱫᱚ ᱚᱱᱩᱥᱟᱨ ᱠᱟᱱᱟ ᱥᱮ ᱩᱢᱩ ᱠᱟᱱᱟ᱾ ᱚᱱᱠᱟᱜᱮ ᱚᱞ, ᱢᱩᱪᱟᱹᱫ ᱚᱠᱠᱷᱚᱨ ᱨᱮ ᱢᱮᱱᱟᱜᱼᱟ ᱚ, ᱚᱞ, ᱢᱩᱪᱟᱹᱫ ᱚᱠᱠᱷᱚᱨ ᱨᱮ ᱚᱞ ᱞᱚ ᱢᱮᱱᱟᱜᱼᱟ, ᱛᱟᱦᱞᱮ ᱱᱚᱣᱟ ᱫᱚ ᱵᱩᱡᱷᱟᱹᱣ ᱢᱟ ᱚᱞ ᱠᱟᱱᱟ᱾ ᱟᱨ ᱫᱚ ᱱᱚᱣᱟ ᱫᱚ ᱟ ᱠᱟᱱᱟ᱾ ᱟ ᱨᱮᱭᱟᱜ ᱢᱩᱪᱟᱹᱫ ᱚᱠᱠᱷᱚᱨ ᱨᱮ ᱢᱮᱱᱟᱜᱼᱟ ᱠᱚ, ᱵᱩᱡᱷᱟᱹᱣ ᱢᱟ ᱱᱚᱣᱟ ᱫᱚ ᱠᱟ, ᱠᱚ ᱠᱟᱱᱟ᱾ ᱟᱡ ᱨᱮᱭᱟᱜ ᱢᱩᱪᱟᱹᱫ ᱚᱠᱠᱷᱚᱨ ᱨᱮ ᱵᱩᱨᱜᱟᱹ ᱡᱚ ᱢᱮᱱᱟᱜᱼᱟ, ᱚᱱᱟ ᱫᱚ ᱵᱩᱡᱷᱟᱹᱣ ᱢᱟ ᱡᱚ ᱠᱟᱱᱟ᱾ ᱟᱢ ᱨᱮᱭᱟᱜ ᱢᱩᱪᱟᱹᱫ ᱚᱠᱠᱷᱚᱨ ᱨᱮ ᱢᱮᱱᱟᱜᱼᱟ ᱢᱚ, ᱚᱱᱟ ᱫᱚ ᱱᱚᱣᱟ ᱵᱩᱡᱷᱟᱹᱣ ᱢᱟ ᱢᱚ ᱠᱟᱱᱟ᱾ ᱟᱣ ᱨᱮᱭᱟᱜ ᱢᱩᱪᱟᱹᱫ ᱚᱠᱠᱷᱚᱨ ᱨᱮ ᱨᱚᱥᱩ ᱢᱮᱱᱟᱜᱼᱟ, ᱱᱚᱣᱟ ᱫᱚ ᱢᱟᱱᱮ ᱵᱩᱡᱷᱟᱹᱣ ᱢᱟ ᱱᱚᱣᱟ ᱫᱚ ᱨᱚᱥᱩ ᱠᱟᱱᱟ᱾ ᱤᱧ ᱨᱮᱭᱟᱜ ᱢᱩᱪᱟᱹᱫ ᱚᱠᱠᱷᱚᱨ ᱨᱮ ᱢᱮᱱᱟᱜᱼᱟ ᱨᱚᱥᱳᱭ ᱥᱮ ᱫᱤᱨᱜᱷᱚᱭ, ᱢᱟᱱᱮ ᱨᱚᱥᱳᱭ ᱨᱮᱦᱚᱸ ᱤᱧ ᱜᱮ, ᱢᱟᱱᱮ ᱤᱭᱟᱹ ᱨᱮᱫᱚ, ᱥᱟᱱᱛᱟᱲᱤ ᱛᱮᱫᱚ ᱨᱚᱥᱳᱭ ᱤᱠᱟᱨ ᱨᱮᱦᱚᱸ ᱤᱧ ᱜᱮ, ᱟᱨ ᱫᱤᱨᱜᱷᱚᱭ ᱤᱠᱟᱨ ᱛᱟᱦᱮᱸ ᱨᱮᱦᱚᱸ ᱤᱧ ᱜᱮ᱾ ᱚᱱᱠᱟᱜᱮ ᱤᱥ, ᱤᱥ ᱨᱮᱭᱟᱜ ᱢᱩᱪᱟᱹᱫ ᱨᱮ, ᱩᱪᱪᱟᱨᱚᱱ ᱨᱮ ᱢᱮᱱᱟᱜᱼᱟ ᱥᱚ, ᱛᱟᱦᱞᱮ ᱱᱚᱣᱟ ᱫᱚ ᱵᱩᱡᱷᱟᱹᱣ ᱢᱮ, ᱫᱚᱱᱛᱚ ᱥᱚ ᱨᱮᱦᱚᱸ ᱤᱥ ᱜᱮ, ᱯᱷᱮᱰ ᱠᱟᱛᱷᱟ ᱢᱚᱫᱽᱫᱷᱚᱱᱚ ᱥᱚ ᱨᱮᱦᱚᱸ ᱤᱥ ᱜᱮ, ᱟᱨ ᱛᱟᱞᱮ ᱵᱚᱥᱚ ᱥᱚ ᱨᱮᱦᱚᱸ ᱤᱥ ᱜᱮ᱾ ᱴᱷᱤᱠ ᱜᱮᱭᱟ, ᱚᱱᱠᱟ ᱜᱮ ᱤᱥ ᱨᱮᱭᱟᱜ ᱢᱩᱪᱟᱹᱫ ᱚᱠᱠᱷᱚᱨ ᱨᱮ ᱢᱮᱱᱟᱜᱼᱟ ᱦᱚ, ᱛᱟᱦᱞᱮ ᱱᱚᱣᱟ ᱫᱚ ᱵᱩᱡᱷᱟᱹᱣ ᱢᱟ ᱦᱚ ᱠᱟᱱᱟ᱾ ᱤᱱᱟᱹ ᱛᱟᱭᱚᱢ ᱤᱧ ᱨᱮᱭᱟᱜ ᱢᱩᱪᱟᱹᱫ ᱚᱠᱠᱷᱚᱨ ᱨᱮ ᱢᱮᱱᱟᱜᱼᱟ ᱤᱧᱚ, ᱢᱟᱱᱮ ᱵᱩᱡᱷᱟᱹᱣ ᱢᱟ ᱡᱟᱦᱟᱸ ᱛᱤᱱᱟᱹᱜ ᱤᱭᱟᱹ ᱨᱮᱦᱚᱸ ᱢᱩᱪᱟᱹᱫ ᱨᱮ ᱢᱮᱱᱟᱜᱼᱟ, ᱡᱮᱢᱚᱱ ᱱᱚᱰᱮ ᱛᱚ ᱢᱮᱱᱟᱜᱼᱟ, ᱱᱚᱰᱮ ᱚ, ᱚ ᱢᱮᱱᱟᱜᱼᱟ, ᱟᱫᱚ ᱵᱩᱡᱷᱟᱹᱣ ᱢᱟ ᱚ ᱜᱚ ᱠᱟᱱᱟ, ᱚ ᱨᱮᱭᱟᱜ ᱱᱤᱭᱟᱹ ᱨᱮ ᱢᱩᱪᱟᱹᱫ ᱨᱮ ᱢᱮᱱᱟᱜᱼᱟ, ᱚᱱᱟ ᱵᱩᱡᱷᱟᱹᱣ ᱢᱮ ᱚ ᱠᱟᱱᱟ, ᱚᱱᱩᱥᱟᱨ ᱠᱟᱱᱟ, ᱱᱤᱭᱟᱹ ᱚᱞ ᱨᱮᱭᱟᱜ ᱢᱩᱪᱟᱹᱫ ᱨᱮ ᱡᱮᱢᱚᱱ ᱚᱞ, ᱟᱫᱚ ᱢᱟᱱᱮ ᱵᱩᱡᱷᱟᱹᱣ ᱢᱟ ᱞᱚ ᱠᱟᱱᱟ᱾ ᱴᱷᱤᱠ ᱜᱮᱭᱟ, ᱟᱫᱚ ᱟᱡ ᱨᱮᱭᱟᱜ ᱫᱚ ᱢᱩᱪᱟᱹᱫ ᱚᱠᱠᱷᱚᱨ ᱵᱟᱹᱱᱩᱜᱼᱟ, ᱠᱮᱵᱚᱞ ᱢᱤᱫᱴᱮᱡ ᱜᱮᱭᱟ᱾ ᱴᱷᱤᱠ ᱜᱮᱭᱟ, ᱟᱜ ᱨᱮᱭᱟᱜ ᱢᱩᱪᱟᱹᱫ ᱨᱮ ᱠᱚ ᱢᱮᱱᱟᱜᱼᱟ, ᱢᱟᱱᱮ ᱱᱚᱣᱟ ᱫᱚ ᱵᱩᱡᱷᱟᱹᱣ ᱢᱮ ᱠᱚ᱾ ᱟᱡ ᱨᱮᱭᱟᱜ ᱢᱩᱪᱟᱹᱫ ᱨᱮ ᱚᱠᱠᱷᱚᱨ ᱢᱮᱱᱟᱜᱼᱟ ᱡᱚ, ᱚᱱᱟ ᱫᱚ ᱵᱩᱡᱷᱟᱹᱣ ᱢᱮ ᱡᱚ᱾ ᱴᱷᱤᱠ ᱜᱮᱭᱟ, ᱚᱱᱠᱟᱜᱮ ᱡᱟᱦᱟᱸ ᱛᱤᱱᱟᱹᱜ ᱤᱧ ᱚᱞ ᱤᱫᱤ ᱟᱠᱟᱫ, ᱡᱮᱢᱚᱱ ᱩᱪ ᱢᱮᱱᱟᱜᱼᱟ, ᱩᱫ ᱢᱟᱱᱮ ᱫᱚ ᱱᱚᱣᱟ ᱩᱭ, ᱱᱚᱣᱟ ᱫᱚ ᱮ, ᱱᱚᱣᱟ ᱫᱚ ᱮ ᱠᱟᱱᱟ, ᱮ, ᱮ, ᱡᱟᱦᱟᱸ ᱫᱚ ᱵᱟᱝᱞᱟ ᱨᱮᱭᱟᱜ ᱮ, ᱚᱱᱠᱟ, ᱮᱱᱠᱟ ᱮ, ᱟᱨ ᱚᱱᱟ ᱨᱮᱭᱟᱜ ᱨᱩᱯ ᱫᱚ ᱦᱩᱭᱩᱜ ᱠᱟᱱᱟ ᱮᱱᱠᱟ, ᱮᱠᱟᱨ ᱛᱮ᱾ ᱱᱚᱣᱟ ᱫᱚ ᱨᱩᱯ ᱥᱮ ᱪᱤᱱᱦᱟᱹ ᱠᱚ ᱢᱮᱛᱟᱜᱼᱟ᱾ ᱴᱷᱤᱠ ᱜᱮᱭᱟ, ᱱᱚᱣᱟ ᱫᱚ ᱱᱚᱝᱠᱟ ᱡᱚᱠᱷᱚᱱ ᱩᱪᱪᱟᱨᱚᱱ ᱨᱮᱭᱟᱜ ᱡᱚᱠᱷᱚᱱ ᱚᱞ ᱵᱤᱞ ᱦᱩᱭᱩᱜᱼᱟ, ᱛᱚᱠᱷᱚᱱ ᱫᱚ ᱚᱱᱠᱟ ᱠᱟᱛᱮ ᱮᱠᱟᱨ, ᱚᱱᱟ ᱫᱚ ᱮᱠᱟᱨ ᱛᱮ, ᱴᱷᱤᱠ ᱜᱮᱭᱟ᱾ ᱵᱩᱡᱷᱟᱹᱣ ᱱᱟ? ᱱᱚᱣᱟ ᱫᱚ ᱮ ᱠᱟᱱᱟ, ᱱᱤᱭᱟᱹ ᱫᱚ ᱤᱝᱨᱮᱡᱤ ᱩᱪᱪᱟᱨ ᱛᱮ ᱮ ᱚᱵᱽᱞᱤᱠ ᱤᱧ ᱚᱞ ᱟᱠᱟᱫᱼᱟ, ᱦᱤᱱᱫᱤ ᱛᱮᱫᱚ ᱮ, ᱚᱱᱠᱟ᱾ ᱟᱨ ᱡᱚᱠᱷᱚᱱ ᱚᱞ ᱟᱠᱚ, ᱛᱚᱠᱷᱚᱱ ᱫᱚ ᱮᱱᱠᱟ ᱨᱩᱯ ᱛᱮᱠᱚ ᱚᱞᱟ, ᱪᱤᱱᱦᱟᱹ, ᱤᱱᱟᱹ ᱪᱤᱱᱦᱟᱹ ᱛᱮ᱾ ᱤᱱᱟᱹ ᱪᱤᱱᱦᱟᱹ ᱛᱟᱦᱮᱱ ᱠᱷᱟᱡ ᱜᱮᱢ ᱵᱩᱡᱷᱟᱹᱣ ᱫᱟᱲᱮᱭᱟᱜᱼᱟ ᱱᱚᱣᱟ ᱫᱚ ᱮ ᱠᱟᱱᱟ ᱢᱮᱱᱛᱮ᱾ ᱮᱯᱷ, ᱱᱤᱭᱟᱹ ᱨᱮᱭᱟᱜ ᱩᱪᱪᱟᱨᱚᱱ ᱫᱚ ᱮᱯᱷ, ᱚᱱᱟ ᱯᱚᱨ ᱱᱚᱣᱟ ᱫᱚ ᱢᱟᱨᱟᱝ ᱚᱠᱠᱷᱚᱨ ᱛᱮ, ᱱᱚᱣᱟ ᱫᱚ ᱦᱩᱰᱤᱧ ᱚᱠᱠᱷᱚᱨ ᱛᱮ, ᱱᱚᱣᱟ ᱫᱚ ᱚ ᱠᱟᱱᱟ᱾ ᱮᱯᱷ, ᱱᱚᱣᱟ ᱫᱚ ᱤᱝᱨᱮᱡᱤ ᱩᱪᱪᱟᱨᱚᱱ ᱤᱧ ᱚᱞ ᱠᱟᱜᱼᱟ, ᱮᱯᱷ᱾ ᱚᱱᱟ ᱫᱚ ᱢᱟᱱᱮ ᱵᱩᱡᱷᱟᱹᱣ ᱢᱟ, ᱡᱮᱦᱮᱛᱩ ᱢᱩᱪᱟᱹᱫ ᱨᱮ ᱯᱚ ᱢᱮᱱᱟᱜ, ᱛᱟᱦᱞᱮ ᱱᱚᱣᱟ ᱫᱚ ᱢᱟᱱᱮ ᱵᱩᱡᱷᱟᱹᱣ ᱢᱟ ᱯᱤ ᱠᱟᱱᱟ᱾ ᱮᱴ ᱨᱮᱭᱟᱜ ᱢᱩᱪᱟᱹᱫ ᱚᱠᱠᱷᱚᱨ ᱨᱮ ᱢᱮᱱᱟᱜᱼᱟ ᱰᱚ, ᱛᱟᱦᱞᱮ ᱱᱚᱣᱟ ᱫᱚ ᱵᱩᱡᱷᱟᱹᱣ ᱢᱟ ᱰᱚ ᱠᱟᱱᱟ᱾ ᱢᱟᱱᱮ ᱱᱚᱣᱟ ᱫᱚ ᱤᱝᱨᱮᱡᱤ ᱩᱪᱪᱟᱨᱚᱱ ᱤᱰ ᱤᱧ ᱚᱞ ᱟᱠᱟᱫᱼᱟ, ᱤᱰ᱾ ᱤᱝᱨᱮᱡᱤ ᱛᱮ ᱩᱪᱪᱟᱨᱚᱱ ᱤᱰ ᱤᱧ ᱚᱞ ᱟᱠᱟᱫᱼᱟ᱾ ᱚᱱᱟ ᱫᱚ ᱢᱩᱪᱟᱹᱫ ᱨᱮ ᱰᱤ ᱢᱮᱱᱟᱜᱼᱟ, ᱢᱟᱱᱮ ᱵᱩᱡᱷᱟᱹᱣ ᱢᱟ ᱱᱚᱣᱟ ᱫᱚ ᱰᱚ ᱠᱟᱱᱟ᱾ ᱟᱨ ᱦᱤᱱᱫᱤ ᱛᱮ ᱮᱰ ᱤᱧ ᱚᱞ ᱟᱠᱟᱫᱼᱟ, ᱚᱱᱟ ᱫᱚ ᱵᱩᱡᱷᱟᱹᱣ ᱢᱟ ᱰᱚ ᱠᱟᱱᱟ᱾ ᱚᱱᱠᱟᱜᱮ ᱮᱱ ᱨᱮᱭᱟᱜ ᱢᱩᱪᱟᱹᱫ ᱨᱮ ᱫᱚᱱᱛᱚ ᱱᱚ ᱢᱮᱱᱟᱜᱼᱟ, ᱱᱚᱣᱟ ᱫᱚ ᱵᱩᱡᱷᱟᱹᱣ ᱢᱟ ᱮᱱ ᱠᱟᱱᱟ, ᱮᱱ ᱠᱟᱱᱟ᱾ ᱴᱷᱤᱠ ᱜᱮᱭᱟ᱾ ᱛᱚ ᱚᱱᱠᱟ ᱠᱟᱛᱮ ᱱᱚᱣᱟ ᱠᱚ ᱡᱤᱱᱤᱥ ᱫᱚ ᱚᱱᱠᱟ ᱵᱩᱡᱷᱟᱹᱣ ᱦᱩᱭᱩᱜᱼᱟ᱾ ᱴᱷᱤᱠ ᱜᱮᱭᱟ, ᱡᱩᱫᱤ ᱵᱟᱝ ᱯᱮ ᱵᱩᱡᱷᱟᱹᱣ ᱫᱟᱲᱮᱭᱟᱜ ᱠᱷᱟᱡ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱱᱚᱣᱟ ᱜᱮ ᱟᱨᱚ ᱢᱚᱡᱽ ᱛᱮ ᱯᱟᱥᱱᱟᱣ ᱛᱮ ᱵᱤᱥᱛᱟᱨ ᱛᱮ ᱱᱚᱣᱟ ᱜᱮ ᱟᱨᱚᱧ ᱞᱟᱹᱭ ᱵᱩᱡᱷᱟᱹᱣ ᱯᱮᱭᱟ᱾ ᱴᱷᱤᱠ ᱜᱮᱭᱟ, ᱴᱷᱤᱠ ᱜᱮᱭᱟ᱾ ᱟᱨᱚ ᱦᱟᱸᱜ ᱢᱟ ᱱᱚᱣᱟ ᱟᱨᱤᱧ ᱤᱭᱟᱹ ᱟᱯᱮ ᱠᱟᱱᱟ, ᱞᱟᱹᱭ ᱟᱯᱮ ᱠᱟᱱᱟ᱾ ᱪᱚᱞᱚ, ᱤᱱᱟᱹ ᱛᱟᱭᱚᱢ ᱯᱚᱨᱮᱭᱟᱜ ᱵᱚᱱ ᱪᱟᱞᱟᱣ ᱞᱮᱱ ᱜᱮ ᱯᱚᱨᱮ ᱥᱮᱫ᱾ ᱴᱷᱤᱠ ᱜᱮᱭᱟ᱾ ᱱᱚᱣᱟ ᱫᱚ ᱮᱲ ᱠᱟᱱᱟ, ᱮᱲ᱾ ᱱᱚᱣᱟ ᱫᱚ ᱵᱟᱝᱞᱟ ᱛᱮ ᱚᱞ ᱟᱠᱟᱱᱟ ᱮᱲ ᱩᱪᱪᱟᱨᱚᱱ᱾ ᱱᱚᱣᱟ ᱫᱚ ᱩᱪᱪᱟᱨᱚᱱ ᱠᱟᱱᱟ, ᱤᱝᱨᱮᱡᱤ ᱨᱮ ᱩᱪᱪᱟᱨᱚᱱ ᱫᱚ ᱮᱲ, ERA, ᱢᱟᱱᱮ ᱟᱨ ᱮᱲ ᱠᱟᱱᱟ ᱱᱚᱣᱟ ᱫᱚ᱾ ᱮᱲ ᱢᱟᱱᱮ ᱲᱚ ᱠᱟᱱᱟ᱾ ᱳ, ᱱᱚᱣᱟ ᱫᱚ ᱵᱟᱝᱞᱟ ᱛᱮ ᱚᱞ ᱠᱟᱱᱟ ᱳ, ᱱᱚᱣᱟ ᱫᱚ ᱨᱩᱯ ᱛᱮ, ᱳᱠᱟᱨ ᱛᱮ᱾ ᱳ, ᱤᱝᱨᱮᱡᱤ ᱨᱮᱭᱟᱜ ᱩᱪᱪᱟᱨᱚᱱ᱾ ᱚᱱᱠᱟᱜᱮ ᱦᱤᱱᱫᱤ ᱨᱮᱭᱟᱜ ᱳ, ᱱᱚᱣᱟ ᱫᱚ ᱨᱩᱯ ᱛᱮ᱾ ᱚᱱᱠᱟᱜᱮ ᱳᱴ, ᱢᱟᱱᱮ ᱫᱚ ᱴᱚ ᱠᱟᱱᱟ᱾ ᱤᱝᱨᱮᱡᱤ ᱛᱮ OT, ᱳᱴ, ᱢᱟᱱᱮ ᱱᱚᱣᱟ ᱫᱚ ᱴᱚ ᱠᱟᱱᱟ, ᱱᱚᱣᱟ ᱫᱚ ᱳᱴ᱾ ᱦᱤᱱᱫᱤ ᱛᱮ ᱳᱴ, ᱩᱪᱪᱟᱨᱚᱱ ᱚᱞ ᱟᱠᱟᱱᱟ ᱳᱴ, ᱢᱟᱱᱮ ᱫᱚ ᱴᱚ ᱠᱟᱱᱟ᱾ ᱩᱵ, ᱵᱟᱝᱞᱟ ᱛᱮ ᱩᱪᱪᱟᱨᱚᱱ ᱚᱞ ᱟᱠᱟᱱᱟ ᱩᱵ, ᱤᱝᱨᱮᱡᱤ ᱛᱮ ᱩᱪᱪᱟᱨᱚᱱᱚᱜ ᱠᱟᱱᱟ ᱩ, ᱚᱱᱟ ᱫᱚ ᱢᱟᱱᱮ ᱵᱚ ᱠᱟᱱᱟ, ᱩ, ᱵᱚ ᱠᱟᱱᱟ᱾ ᱱᱤᱭᱟᱹ ᱫᱚ ᱩ ᱠᱟᱱᱟ, ᱩ, ᱩ᱾ ᱟᱫᱚ ᱵᱟᱝᱞᱟ ᱛᱮ ᱩᱪᱪᱟᱨᱚᱱ ᱚᱞ ᱠᱟᱱᱟ ᱩ, ᱤᱝᱨᱮᱡᱤ ᱛᱮ ᱚᱞ ᱠᱟᱱᱟ᱾ ᱟᱫᱚ ᱩ, ᱟᱫᱚ ᱩ ᱠᱟᱱᱟ᱾ ᱢᱟᱨᱟᱝ ᱚᱠᱠᱷᱚᱨ ᱛᱮ ᱚᱞ ᱠᱟᱱᱟ ᱩ, ᱚᱱᱟ ᱫᱚ ᱦᱩᱰᱤᱧ ᱚᱠᱠᱷᱚᱨ ᱛᱮ ᱚᱞ ᱠᱟᱱᱟ ᱩ, ᱩ᱾ ᱚᱸᱰᱮ ᱫᱚ ᱤᱝᱨᱮᱡᱤ ᱛᱮ ᱚᱞ ᱠᱟᱱᱟ ᱩ, ᱱᱚᱸᱰᱮ ᱫᱚ ᱤᱝᱨᱮᱡᱤ ᱛᱮ ᱚᱞ ᱠᱟᱱᱟ᱾ ᱱᱚᱣᱟ ᱫᱚ ᱢᱩ ᱴᱩᱰᱟᱹᱜ᱾ ᱢᱩ ᱴᱩᱰᱟᱹᱜ ᱫᱚ ᱪᱚᱱᱫᱨᱚ ᱵᱤᱱᱫᱩ ᱠᱚ ᱢᱮᱛᱟᱜᱼᱟ᱾ ᱪᱚᱱᱫᱨᱚ ᱵᱤᱱᱫᱩ ᱢᱟᱱᱮ ᱚᱱᱟ ᱵᱟᱝᱞᱟ ᱨᱮ ᱡᱟᱦᱟᱸ ᱛᱟᱦᱮᱱ ᱫᱚ, ᱚᱱᱟ ᱠᱟᱱᱟ ᱪᱚᱱᱫᱨᱚ ᱵᱤᱱᱫᱩ᱾ ᱥᱮ ᱦᱤᱱᱫᱤ ᱨᱮ ᱮᱱᱠᱟ ᱛᱟᱦᱮᱱ ᱫᱚ, ᱚᱱᱟ ᱠᱚ ᱢᱮᱛᱟᱜ ᱠᱟᱱᱟ ᱪᱚᱱᱫᱨᱚ ᱵᱤᱱᱫᱩ᱾ ᱚᱱᱠᱟᱜᱮ ᱜᱟᱹᱦᱞᱟᱹ ᱴᱩᱰᱟᱹᱜ ᱵᱟᱝᱞᱟ ᱨᱮᱫᱚ ᱵᱟᱹᱱᱩᱜᱼᱟ᱾ ᱨᱮᱞᱟ ᱢᱟᱱᱮ ᱡᱟᱦᱟᱸ ᱫᱚ ᱨᱟᱣᱟᱜ ᱠᱟᱱ ᱨᱟᱦᱟ, ᱚᱱᱟ ᱜᱮᱠᱚ ᱢᱮᱛᱟᱜᱼᱟ ᱨᱮᱞᱟ᱾ ᱚᱱᱟ ᱫᱚ ᱨᱮᱞᱟ, ᱨᱮᱞᱟ ᱚᱱᱠᱟ ᱨᱟᱦᱟ, ᱚᱱᱠᱟ ᱚᱱᱟ ᱨᱟᱣᱟᱜ ᱠᱟᱱᱟ ᱨᱟᱦᱟ, ᱨᱟᱦᱟᱜ ᱠᱟᱱᱟ᱾ ᱯᱷᱟᱨᱟᱠ ᱢᱟᱱᱮ ᱯᱷᱟᱨᱠᱟ ᱠᱚ ᱢᱮᱛᱟᱜᱼᱟ᱾ ᱱᱚᱣᱟ ᱫᱚ ᱯᱷᱟᱨᱠᱟ, ᱱᱚᱣᱟ ᱫᱚ ᱯᱷᱟᱨᱟᱠ, ᱯᱷᱟᱨᱟᱠ᱾ ᱟᱨ ᱱᱚᱣᱟ ᱫᱚ ᱚᱦᱚᱫ, ᱱᱚᱣᱟ ᱫᱚ ᱨᱟᱦᱟᱭ ᱦᱚᱫᱟ, ᱛᱚᱯᱟᱜᱟ, ᱱᱚᱣᱟ ᱜᱮ ᱚᱦᱚᱫ ᱫᱚ᱾ ᱤᱱᱟᱹ ᱛᱟᱭᱚᱢ, ᱤᱱᱟᱹ ᱛᱟᱭᱚᱢ ᱚᱦᱚᱫ, ᱤᱝᱨᱮᱡᱤ ᱛᱮᱫᱚ ᱵᱟᱹᱧ ᱚᱞ ᱠᱟᱜᱼᱟ᱾ ᱤᱱᱟᱹ ᱛᱟᱭᱚᱢ ᱦᱩᱭᱱᱟ ᱱᱚᱣᱟ ᱫᱚ ᱮᱲ, ᱮᱲ, ᱩ, ᱩᱫ, ᱩᱵ, ᱚᱝ, ᱳᱦ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱴᱷᱤᱠ ᱜᱮᱭᱟ? ᱢᱟᱱᱮ ᱱᱤᱭᱟᱹ ᱪᱮᱫ ᱞᱮᱠᱟ ᱯᱮ ᱵᱩᱡᱷᱟᱹᱣ ᱠᱮᱫᱟ? ᱢᱟᱱᱮ ᱴᱷᱤᱠ ᱵᱩᱡᱷᱟᱹᱣ ᱫᱟᱲᱮᱭᱟᱜᱼᱟ ᱯᱮ ᱥᱮ ᱵᱟᱝ? ᱠᱚᱢᱮᱱᱴ ᱨᱮᱯᱮ ᱞᱟᱹᱭᱟᱹᱧᱟ᱾ ᱟᱨ ᱱᱤᱛ ᱯᱮ ᱵᱟᱲᱟᱭ ᱦᱚᱪᱚᱧᱟ᱾ ᱟᱨ ᱱᱚᱣᱟ ᱪᱮᱱᱮᱞ ᱨᱮ ᱡᱚᱯᱲᱟᱣ ᱛᱟᱦᱮᱱ ᱞᱟᱹᱜᱤᱫ ᱥᱟᱶᱨᱮ ᱛᱟᱦᱮᱱ ᱯᱮ᱾ ᱫᱚᱥᱟᱨ ᱵᱚᱱ ᱧᱟᱯᱟᱢᱟ, ᱱᱤᱭᱟᱹ ᱛᱟᱭᱚᱢ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱛᱮᱦᱮᱧ ᱫᱚ ᱢᱟ ᱱᱚᱝᱠᱟ ᱜᱮ, ᱱᱚᱰᱮ ᱜᱮᱵᱚᱱ ᱢᱩᱪᱟᱹᱫᱟ ᱱᱚᱣᱟ ᱠᱞᱟᱥ ᱫᱚ᱾